ᱡᱚᱦᱟᱨ ᱜᱮ ᱜᱟᱛᱮ ᱠᱚ᱾ ᱛᱚ ᱱᱚᱜᱼᱚᱭ ᱦᱮᱡ ᱟᱠᱟᱱᱟᱹᱧ ᱛᱮᱦᱮᱧ ᱫᱟᱹᱲ, ᱱᱤᱛᱚᱜ ᱨᱩᱣᱟᱹᱲ ᱠᱟᱹᱱᱟᱹᱧ᱾ ᱥᱮᱛᱟᱜ ᱵᱮᱲᱟ ᱵᱟᱹᱧ ᱵᱞᱚᱜ ᱞᱮᱭᱟ, ᱪᱮᱫᱟᱜ ᱪᱮ ᱤᱧ ᱠᱟᱹᱡ ᱧᱩᱛ ᱧᱩᱛ ᱦᱚᱲ ᱦᱮᱡ ᱞᱮᱱᱟᱹᱧ, ᱛᱚ ᱵᱟᱝ ᱧᱮᱞᱚᱜ ᱠᱟᱱᱟ ᱛᱟᱦᱮᱸᱫ, ᱛᱚ ᱱᱤᱛᱚᱜ ᱧᱮᱞᱚᱜ ᱠᱟᱱᱟ᱾ ᱟᱨ ᱱᱤᱛᱚᱜ ᱪᱟᱞᱟᱜ ᱠᱟᱹᱱᱟᱹᱧ᱾ ᱛᱮᱦᱮᱧᱟᱜ ᱫᱚ ᱦᱩᱭᱱᱟ ᱛᱤᱱ ᱪᱟᱠᱟ ᱨᱟᱣᱩᱱᱰ ᱞᱟᱜᱟᱣ ᱠᱮᱜᱼᱟᱹᱧ, ᱮᱠᱥᱟᱨᱥᱟᱭᱤᱡᱽ ᱵᱟᱲᱟ ᱠᱮᱜᱼᱟᱹᱧ, ᱵᱷᱤᱰᱤᱭᱳ ᱠᱚ ᱟᱯᱞᱳᱰ ᱛᱚᱨᱟ ᱠᱮᱜᱼᱟᱹᱧ᱾ ᱛᱮᱦᱮᱧ ᱦᱚᱞᱟ ᱠᱷᱚᱱ ᱮᱠ ᱪᱟᱠᱟ ᱰᱷᱮᱨ ᱫᱟᱹᱲ ᱠᱮᱜᱼᱟᱹᱧ ᱟᱨ ᱚᱱᱟ ᱨᱮᱜᱮ ᱛᱮᱦᱮᱧ ᱤᱧᱟᱹᱜ ᱠᱟᱹᱡ ᱦᱟᱞᱚᱛ ᱠᱷᱟᱨᱟᱯ ᱧᱚᱜ ᱮᱱᱟ ᱛᱟᱦᱮᱸᱫ᱾ ᱚᱱᱟ ᱯᱩᱨᱟᱹ ᱤᱧᱟᱹᱜ ᱫᱤᱞ ᱯᱩᱨᱟᱹ ᱫᱷᱟᱲᱠᱟᱜ ᱠᱟᱱᱟ ᱛᱟᱦᱮᱸᱫ᱾ ᱚᱱᱠᱟ ᱜᱤᱧ ᱵᱩᱡᱷᱟᱹᱣ ᱮᱫᱟ ᱜᱮ ᱴᱨᱮᱱ ᱪᱟᱞᱟᱣ ᱫᱚ ᱫᱷᱟᱠ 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 ᱚᱱᱠᱟ ᱥᱟᱰᱮ ᱫᱚ ᱴᱨᱮᱱ, ᱯᱩᱨᱟᱹ ᱤᱧᱟᱹᱜ ᱥᱚᱨᱤᱨ ᱨᱮ ᱚᱱᱠᱟ ᱢᱮᱦᱥᱩᱥ ᱦᱩᱭᱮᱱ ᱛᱟᱦᱮᱸᱫ᱾ ᱛᱚ ᱱᱤᱛᱚᱜ ᱫᱚ ᱱᱚᱨᱢᱟᱞ ᱮᱱᱟ, ᱠᱟᱹᱡ ᱟᱨ ᱨᱮᱥᱴ ᱧᱚᱜ ᱠᱤᱫᱟᱹᱧ᱾ ᱱᱤᱛᱚᱜ ᱨᱩᱣᱟᱹᱲ ᱠᱟᱹᱱᱟᱹᱧ ᱚᱲᱟᱜ᱾ ᱛᱚ ᱱᱚᱰᱮ ᱦᱚᱨ ᱨᱮ ᱦᱤᱱᱟᱹᱧᱟ, ᱥᱚᱨᱚᱢᱰᱤ ᱦᱚᱨ ᱠᱟᱱᱟ ᱚᱱᱟ ᱢᱚᱭᱫᱟᱱ᱾ ᱛᱚ ᱨᱩᱣᱟᱹᱲ ᱠᱟᱛᱮ ᱩᱢ ᱵᱟᱲᱟ ᱦᱩᱭᱩᱜᱼᱟ, ᱵᱚᱸᱜᱟ ᱵᱟᱲᱟ ᱦᱩᱭᱩᱜᱼᱟ ᱱᱟᱜ᱾ ᱛᱚ ᱱᱤᱛᱚᱜ ᱵᱞᱚᱜ ᱞᱟᱹᱜᱤᱫ ᱱᱤᱛᱚᱜ ᱤᱱᱟᱹᱜ ᱜᱮ᱾ ᱚᱲᱟᱜ ᱨᱮ ᱥᱮᱱ ᱠᱟᱛᱮ ᱱᱚᱣᱟ ᱵᱞᱚᱜ ᱠᱚᱱᱴᱤᱱᱤᱭᱩ ᱦᱩᱭᱩᱜᱼᱟ ᱱᱟᱜ᱾ ᱛᱚ ᱱᱤᱛᱚᱜ 12 ᱫᱟᱲᱮ ᱠᱟᱱᱟ᱾ ᱮᱱᱟᱝ ᱥᱮᱛᱟᱜ ᱛᱟᱦᱮᱱ ᱫᱟᱹᱲ ᱠᱟᱛᱮ ᱦᱮᱡ ᱠᱟᱛᱮ ᱩᱢ ᱵᱟᱲᱟᱭᱮᱱᱟᱹᱧ, ᱱᱟᱥᱛᱟ ᱵᱟᱲᱟ ᱠᱟᱛᱮ ᱛᱟᱦᱮᱱ ᱡᱤᱨᱟᱹᱣ ᱧᱚᱜ ᱠᱟᱱᱟ ᱛᱟᱦᱮᱱ, ᱛᱚ ᱦᱤᱲᱤᱧ ᱠᱟᱱ ᱛᱟᱦᱮᱱ ᱵᱞᱚᱜ ᱜᱮ᱾ ᱱᱤᱛᱚᱜ ᱚᱱᱟ ᱩᱭᱦᱟᱹᱨ ᱤᱭᱟᱹᱧ ᱵᱞᱚᱜ ᱥᱴᱟᱨᱴ ᱤᱭᱟᱹᱧ᱾ ᱱᱤᱛᱚᱜ ᱱᱚᱣᱟ ᱛᱟᱨᱟ ᱢᱟᱹᱢᱤ ᱛᱟᱹᱠᱤᱱᱟᱜ ᱨᱩᱢ ᱨᱮ ᱦᱤᱱᱟᱹᱧᱟ᱾ ᱱᱚᱰᱮ ᱱᱟᱦᱟᱜ ᱚᱱᱟ ᱥᱮᱸᱜᱮᱞ ᱨᱩᱣᱟᱹᱜ ᱠᱟᱱ ᱛᱟᱦᱮᱱ, ᱱᱚᱰᱮ ᱡᱟᱹᱯᱤᱫ ᱞᱮᱫ ᱛᱟᱦᱮᱸᱫ᱾ ᱢᱟᱹᱢᱤ ᱠᱟᱹᱡ ᱡᱤᱨᱟᱹᱣ ᱧᱚᱜᱚᱜ ᱠᱟᱱᱟᱭ᱾ ᱱᱚᱣᱟ ᱵᱚᱴᱚᱞ ᱨᱮᱭᱟᱜ ᱫᱟᱜ ᱠᱚᱢ ᱥᱮ ᱠᱚᱢ ᱛᱮᱦᱮᱧ ᱚᱱᱟ ᱵᱟᱨ ᱵᱚᱛᱚᱞ ᱫᱟᱜ ᱧᱩ ᱦᱩᱭᱱᱟ᱾ ᱠᱟᱞᱟᱨ ᱠᱟᱹᱡ ᱞᱟᱜᱟᱣ ᱧᱚᱜ ᱠᱟᱱᱟ᱾ ᱟᱨ ᱚᱠᱟᱨᱮ ᱛᱟᱢ ᱨᱮᱡᱤᱥᱴᱟᱨ? ᱵᱟᱝ ᱡᱷᱤᱡ ᱠᱟᱱᱟ᱾ ᱛᱚ ᱱᱤᱛᱚᱜ ᱦᱟᱯᱮ ᱚᱱᱟ ᱞᱚᱜᱚᱱ ᱯᱮᱨᱮᱡ ᱜᱚᱫᱟᱹᱧ᱾ ᱛᱮᱦᱮᱧ ᱱᱟᱦᱟᱜ 20 ᱛᱟᱹᱨᱤᱠᱷ ᱠᱟᱱ ᱫᱚ ᱢᱟᱹᱢᱤ ᱛᱟᱠᱚᱭᱟᱜ ᱥᱟᱢᱤᱛ᱾ ᱦᱳᱭ, ᱟᱞᱮ ᱱᱤᱭᱟᱹ ᱴᱚᱞᱟ ᱨᱮᱱ ᱜᱮ᱾ ᱟᱫᱚ ᱱᱚᱣᱟ ᱴᱚᱞᱟ ᱨᱮᱱ ᱜᱮ ᱤᱭᱟᱹ ᱛᱟᱠᱚ ᱯᱚᱭᱥᱟ ᱡᱚᱢᱟᱭᱟᱠᱚ᱾ 100 ᱨᱩᱯᱤ ᱠᱟᱛᱮ ᱚᱱᱟᱴᱟᱜ ᱨᱮᱭᱟᱜ᱾ ᱢᱚᱦᱤᱞᱟ ᱥᱚᱢᱤᱛᱤ᱾ ᱦᱚᱸ, ᱢᱮᱱ ᱠᱮᱭᱟ᱾ ᱚᱱᱟ ᱨᱮᱭᱟᱜ ᱡᱚᱛᱚ ᱧᱩᱛᱩᱢ ᱚᱞ ᱦᱩᱭᱩᱜᱼᱟ᱾ ᱛᱚ ᱚᱞ ᱠᱟᱜ ᱟᱹᱧ ᱱᱤᱛᱚᱜ᱾ ᱨᱮᱡᱤᱥᱴᱟᱨ᱾ ᱚᱠᱟᱨᱮ ᱜᱤᱛᱤᱡ ᱟᱠᱟᱱᱟᱢ? ᱜᱤᱛᱤᱡ? ᱪᱮᱫ ᱨᱮ ᱜᱤᱛᱤᱡ ᱟᱠᱟᱱᱟᱢ? ᱪᱮᱫ ᱨᱮ ᱜᱤᱛᱤᱡ ᱟᱠᱟᱱᱟᱢ ᱮᱭ? ᱱᱩᱭ ᱚᱠᱟᱨᱮ ᱜᱤᱛᱤᱡ ᱟᱠᱟᱱᱟ? ᱱᱚᱰᱮ ᱫᱩᱲᱩᱵ ᱟᱠᱟᱱᱟᱭ ᱥᱠᱩᱴᱤ ᱨᱮ ᱟᱜᱮ ᱣᱟᱞᱟ ᱨᱮ᱾ ᱡᱟᱹᱯᱤᱫ ᱢᱮ ᱱᱚᱰᱮ, ᱡᱟᱹᱯᱤᱫ᱾ ᱱᱚᱝᱠᱟ ᱠᱟᱛᱮ ᱡᱟᱹᱯᱤᱫ᱾ ᱱᱚᱝᱠᱟ ᱠᱟᱛᱮ ᱡᱟᱹᱯᱤᱫ ᱢᱮ ᱵᱚᱠᱟ᱾ ᱡᱟᱹᱯᱤᱫ, ᱡᱟᱹᱯᱤᱫ᱾ ᱡᱟᱹᱯᱤᱫ, ᱡᱟᱹᱯᱤᱫ ᱢᱮ, ᱡᱟᱹᱯᱤᱫ, ᱡᱟᱹᱯᱤᱫ᱾ ᱱᱚᱜᱼᱚᱭ ᱡᱚᱱᱚᱜ ᱠᱚ ᱟᱹᱜᱩ ᱠᱟᱱᱟ, ᱚᱸᱰᱮ ᱚᱠᱟᱨᱮ ᱞᱟᱜᱟᱣ ᱟᱠᱟᱫ, ᱯᱩᱨᱟᱹ ᱚᱱᱮ ᱞᱟᱜᱟᱣ ᱟᱠᱟᱫ ᱞᱮᱠᱟ ᱟᱹᱰᱤ ᱪᱮᱦᱨᱟ ᱫᱚᱦᱚ ᱟᱠᱟᱫ᱾ ᱱᱚᱣᱟ ᱫᱤᱫᱤ ᱵᱟᱹᱧ ᱧᱮᱞ ᱦᱚᱪᱚᱣᱟᱭ ᱠᱟᱱᱟᱭ᱾ ᱱᱤᱛᱚᱜ ᱡᱚᱜᱽ ᱢᱮ, ᱧᱮᱞ ᱧᱚᱜ ᱢᱮᱭᱟ ᱠᱚ᱾ ᱱᱮ, ᱡᱚᱜᱽ ᱢᱮ, ᱡᱚᱜ᱾ ᱚᱱᱮ ᱡᱚᱜᱽ ᱤᱭᱟᱹ᱾ ᱵᱮᱨᱮᱫ ᱠᱟᱛᱮ᱾ ᱵᱮᱨᱮᱫ ᱠᱟᱛᱮ ᱡᱚᱜᱽ ᱢᱮ, ᱵᱮᱨᱮᱫ ᱠᱟᱛᱮ᱾ ᱵᱮᱥ ᱞᱮᱠᱟ ᱥᱟᱯᱷᱟ ᱥᱟᱯᱷᱟ᱾ ᱧᱩᱨ ᱮᱢᱟᱱ ᱢᱮ᱾ ᱟᱬᱜᱚᱱ ᱢᱮ᱾ ᱱᱤᱛᱚᱜ ᱡᱚᱜᱽ ᱢᱮ, ᱡᱚᱜ᱾ ᱢᱟ, ᱡᱚᱜᱽ ᱢᱮᱥᱮ᱾ ᱡᱚᱜᱽ ᱢᱮ᱾ ᱦᱚᱸ᱾ ᱟᱹᱰᱤ ᱪᱮᱦᱨᱟ᱾ ᱚᱱᱛᱮ ᱡᱚᱜ ᱜᱤᱰᱤ ᱠᱟᱜ ᱢᱮ, ᱫᱩ᱾ ᱡᱚᱜ ᱠᱟᱜ ᱢᱮ, ᱦᱟᱱᱛᱮ ᱡᱚᱜ ᱠᱟᱜ ᱢᱮ, ᱦᱟᱱᱛᱮ ᱡᱚᱜ᱾ ᱦᱚᱸ, ᱚᱸᱰᱮ ᱫᱚᱦᱚ ᱠᱟᱜ ᱢᱮ ᱡᱚᱱᱚᱜ᱾ ᱡᱚᱱᱚᱜ ᱚᱸᱰᱮ ᱫᱚᱦᱚ ᱠᱟᱜ ᱢᱮ, ᱚᱱᱛᱮ ᱨᱮ ᱫᱚᱦᱚ ᱠᱟᱜ ᱢᱮ ᱡᱚᱱᱚᱜ᱾ ᱚᱱᱛᱮ ᱨᱮ ᱫᱚᱦᱚ, ᱡᱚᱱᱚᱜ ᱫᱚᱦᱚ᱾ ᱦᱚᱸ, ᱫᱚᱦᱚᱭ ᱢᱮ ᱚᱸᱰᱮ᱾ ᱵᱟᱭ᱾ ᱵᱟᱭ, ᱦᱳᱭ᱾ ᱫᱚᱦᱚ, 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 ᱫᱚᱦᱚ᱾ ᱟᱞᱚᱢ ᱤᱭᱟᱹᱭᱟ, ᱟᱞᱚᱢ ᱤᱭᱟᱹᱭᱟ᱾ ᱚᱱᱠᱟ ᱫᱚᱦᱚ᱾ ᱵᱟᱥ, ᱦᱩᱭᱱᱟ᱾ ᱦᱤᱡᱩᱜ᱾ ᱪᱚ, ᱚᱱᱛᱮ ᱪᱚ᱾ ᱚᱱᱟ ᱠᱚ ᱵᱟᱝ ᱜᱮ᱾ ᱢᱚᱡᱟ ᱠᱚ ᱜᱚᱴᱟ, ᱵᱮᱴᱟ᱾ ᱦᱮᱸ, ᱡᱚᱛᱚ ᱨᱮᱜᱮ᱾ ᱥᱟᱯᱷᱟᱭ ᱥᱮ ᱵᱟᱝ? ᱥᱟᱯᱷᱟ ᱠᱟᱜ ᱢᱮ᱾ ᱪᱚ, ᱦᱟᱯᱮ᱾ ᱱᱚᱛᱮ ᱧᱮᱞ ᱢᱮ, ᱮᱭ᱾ ᱱᱚᱛᱮ ᱦᱤᱡᱩᱜ ᱢᱮ᱾ ᱚ, ᱧᱩᱨᱩ᱾ ᱱᱚᱛᱮ ᱧᱩᱨᱩᱜᱼᱟ᱾ ᱱᱚᱱᱛᱮ ᱦᱤᱡᱩᱜ ᱢᱮ, ᱱᱚᱱᱛᱮ, ᱱᱚᱱᱛᱮ᱾ ᱩᱱᱤ ᱫᱮᱠᱷᱟᱭ ᱢᱮ, ᱚᱠᱚᱭᱟᱜ ᱪᱟᱯᱚᱞ ᱠᱟᱱᱟ? ᱦᱮᱸ, ᱫᱮᱠᱷᱚ᱾ किसका चप्पल बना? ᱦᱮᱸ᱾ ᱪᱮᱫ ᱛᱚᱞᱚᱜ ᱠᱟᱱᱟ ᱚᱸᱰᱮ? ᱛᱚᱞ ᱱᱟ, ᱛᱚᱞ᱾ ᱵᱮᱨᱮᱫ ᱢᱮ, ᱵᱮᱨᱮᱫ᱾ ᱦᱟᱱᱮ ᱚᱪᱚᱜ᱾ ᱵᱮᱨᱮᱫ ᱢᱮ᱾ ᱛᱚ ᱱᱤᱛᱚᱜ 2:10 ᱦᱩᱭᱩᱜ ᱠᱟᱱᱟ ᱟᱨ ᱱᱤᱛᱚᱜ ᱤᱧ ᱢᱤᱫᱴᱤᱡ ᱠᱤᱛᱟᱹᱵ ᱯᱟᱲᱦᱟᱣ ᱤᱭᱟᱹᱧ ᱱᱟᱦᱟᱜ᱾ ᱱᱚᱣᱟᱴᱟᱜ ᱠᱤᱛᱟᱹᱵ ᱱᱚᱛᱮ ᱨᱮ ᱧᱮᱞ ᱫᱟᱲᱮᱭᱟᱜ ᱠᱟᱱ ᱜᱮᱭᱟ ᱯᱮ, How to Win Friends and Influence People᱾ ᱪᱮᱫᱟᱜ ᱪᱮ ᱱᱚᱣᱟ 75 ᱰᱮ ᱤᱧ ᱚᱠᱚᱭ ᱵᱟᱯᱮ ᱵᱟᱲᱟᱭ ᱠᱷᱟᱱ ᱞᱟᱹᱭ ᱟᱯᱮ ᱠᱟᱹᱱᱟᱹᱧ, 75 ᱰᱮ ᱪᱮᱞᱮᱧᱡᱽ ᱨᱮ ᱢᱤᱫᱴᱤᱡ ᱚᱱᱟ ᱦᱮᱱᱟᱜᱼᱟ ᱪᱮᱞᱮᱧᱡᱽ, ᱚᱱᱟ ᱠᱚ ᱫᱤᱱ ᱜᱮ 75 ᱫᱤᱱ ᱦᱟᱹᱵᱤᱡ ᱫᱤᱱ ᱜᱮ ᱤᱭᱟᱹ ᱦᱩᱭᱩᱜᱼᱟ᱾ ᱪᱮᱫ ᱞᱮᱠᱟ ᱚᱱᱟ ᱡᱮᱭᱥᱮ ᱠᱤ ᱯᱮᱦᱞᱟ ᱪᱤᱡᱽ ᱠᱟᱱᱟ, ᱫᱤᱱ ᱨᱮ ᱵᱟᱨ ᱫᱷᱟᱣ ᱮᱠᱥᱟᱨᱥᱟᱭᱤᱡᱽ ᱦᱩᱭ ᱫᱚᱨᱠᱟᱨ, ᱢᱤᱫᱴᱤᱡ ᱵᱟᱦᱨᱮ ᱨᱮ ᱟᱨ ᱢᱤᱫᱴᱤᱡ ᱚᱲᱟᱜ ᱨᱮᱜᱮ ᱤᱭᱟᱹᱭ ᱠᱷᱟᱱᱮᱢ᱾ ᱥᱮᱛᱟᱜ ᱵᱟᱦᱨᱮ ᱨᱮ ᱮᱠᱥᱟᱨᱥᱟᱭᱤᱡᱽ ᱠᱮᱜᱼᱟᱹᱧ ᱟᱨ ᱱᱤᱛᱚᱜ ᱱᱟᱦᱟᱜ ᱥᱟᱢ ᱵᱮᱲᱟ ᱱᱟᱦᱟᱜ ᱚᱲᱟᱜ ᱨᱮᱜᱮ ᱮᱠᱥᱟᱨᱥᱟᱭᱤᱡᱽ ᱟᱹᱧ ᱱᱟᱦᱟᱜ᱾ ᱡᱟᱦᱟᱱᱟᱜ ᱜᱮ ᱠᱟᱹᱡ ᱪᱩᱞᱩᱝ ᱨᱮᱦᱚᱸ ᱮᱠᱥᱟᱨᱥᱟᱭᱤᱡᱽ ᱫᱚᱨᱠᱟᱨ᱾ ᱟᱨ 3 ᱠᱷᱚᱱ 4 ᱞᱤᱴᱟᱨ ᱫᱟᱜ ᱧᱩ, ᱛᱤᱱᱟᱹᱜ ᱫᱟᱜ ᱧᱩ ᱫᱟᱲᱮᱭᱟᱜ ᱚᱱᱟ ᱵᱮᱥᱟ᱾ ᱰᱤᱦᱟᱭᱰᱨᱮᱥᱚᱱ ᱟᱞᱚ ᱦᱩᱭᱩᱜ ᱢᱟ, ᱰᱤᱦᱟᱭᱰᱨᱮᱥᱚᱱ ᱟᱞᱚ ᱦᱩᱭᱩᱜ ᱢᱟ, ᱥᱚᱨᱤᱨ ᱨᱮ ᱵᱮᱥ ᱛᱟᱦᱮᱱ ᱢᱟ, ᱫᱟᱜ ᱨᱮᱭᱟᱜ ᱠᱟᱹᱢᱤ ᱟᱞᱚ ᱦᱩᱭᱩᱜ ᱢᱟ ᱥᱤᱢᱯᱚᱞ ᱨᱮ᱾ ᱟᱨ ᱢᱤᱫᱴᱤᱡ ᱯᱷᱳᱴᱳ ᱠᱷᱤᱪᱟᱹᱣ, ᱢᱤᱫ ᱫᱤᱱ ᱨᱮ ᱢᱤᱫᱴᱤᱡ ᱯᱷᱳᱴᱳ, ᱫᱤᱱ ᱜᱮ 75 ᱰᱮ ᱦᱟᱹᱵᱤᱡ, ᱡᱚᱛᱚ ᱫᱤᱱ ᱜᱮ ᱢᱤᱫ ᱢᱤᱫ ᱯᱷᱳᱴᱳ᱾ ᱛᱚ ᱢᱮᱱᱟ ᱠᱚ ᱠᱤ ᱯᱮᱦᱞᱟ ᱫᱤᱱ ᱠᱷᱚᱱ ᱟᱠᱷᱨᱤ ᱫᱤᱱ ᱦᱟᱹᱵᱤᱡ ᱛᱮ ᱱᱟᱦᱟᱜ ᱟᱹᱰᱤ ᱚᱱᱛᱚᱨ ᱛᱟᱦᱮᱱᱟ ᱯᱷᱳᱴᱳ ᱨᱮ᱾ ᱚᱱᱟ ᱟᱨ ᱠᱤᱛᱟᱹᱵ ᱯᱟᱲᱦᱟᱣ ᱠᱚ, ᱢᱤᱫ ᱫᱤᱱ ᱨᱮ 10 ᱯᱮᱡᱽ ᱜᱟᱱ ᱢᱮᱱᱟ ᱠᱚ ᱠᱤ ᱯᱟᱲᱦᱟᱣ ᱠᱚᱢᱯᱟᱞᱥᱟᱨᱤ ᱜᱮᱭᱟ᱾ ᱛᱚ ᱚᱱᱟ ᱞᱟᱹᱜᱤᱫ ᱱᱚᱣᱟ ᱠᱤᱛᱟᱹᱵ ᱯᱟᱲᱦᱟᱣ ᱤᱭᱟᱹᱧ ᱱᱟᱦᱟᱜ᱾ ᱛᱚ ᱱᱚᱣᱟ ᱠᱤᱛᱟᱹᱵ ᱨᱮ ᱱᱤᱛᱚᱜ ᱤᱧ ᱱᱟᱦᱟᱜ, ᱛᱚ ᱟᱵᱚᱣᱟᱜ ᱯᱮᱦᱞᱟ ᱪᱮᱯᱴᱟᱨ ᱠᱟᱱᱟ ᱱᱟᱦᱟᱜ, Part 1, Fundamental Technique in Handling People᱾ ᱪᱮᱯᱴᱟᱨ ᱱᱟᱢᱵᱟᱨ 1 ᱠᱟᱱᱟ᱾ ᱱᱚᱣᱟ ᱱᱟᱜ ᱯᱟᱲᱦᱟᱣ ᱟᱵᱚ ᱱᱤᱭᱟᱹ ᱵᱟᱨ 10 ᱯᱮᱡᱽ, ᱱᱚᱰᱮ ᱠᱷᱚᱱ 10 ᱯᱮᱡᱽ, ᱱᱚᱣᱟ ᱮᱠ ᱯᱮᱡᱽ, ᱚᱱᱠᱟ ᱠᱟᱛᱮ 10 ᱯᱮᱡᱽ ᱱᱟᱜ ᱯᱟᱲᱦᱟᱣ ᱟᱵᱚ᱾ ᱱᱚᱣᱟ ᱧᱮᱞᱚᱜ ᱠᱟᱱ ᱜᱮᱭᱟ ᱱᱟᱜ, ᱱᱚᱣᱟ ᱮᱠ ᱯᱮᱡᱽ ᱠᱟᱱᱟ, ᱱᱚᱣᱟ 3 ᱱᱚᱢᱵᱚᱨ ᱮᱠ ᱯᱮᱡᱽ ᱠᱟᱱᱟ, ᱢᱚᱛᱞᱚᱵ᱾ ᱱᱚᱣᱟ ᱪᱮᱯᱴᱟᱨ ᱧᱩᱛᱩᱢ ᱠᱟᱱᱟ If you want to gather honey, don't kick over the beehive. ᱢᱮᱱᱮᱜᱼᱟ ᱠᱚ, ᱟᱜᱟᱨ ᱟᱢ ᱚᱱᱟ ᱧᱮᱞᱮ ᱨᱟᱥᱟ ᱡᱚᱢ ᱥᱟᱱᱟᱭᱮᱫ ᱢᱮ ᱠᱷᱟᱱ, ᱩᱱᱠᱩ ᱛᱟᱦᱮᱱ ᱫᱚᱠᱚ ᱫᱩᱢᱩᱨ ᱠᱚ, ᱚᱸᱰᱮ ᱫᱚ ᱟᱞᱚᱢ ᱛᱷᱤᱭᱟᱹᱭᱟ᱾ ᱚᱱᱟ ᱪᱮᱯᱴᱟᱨ ᱨᱮᱭᱟᱜ ᱧᱩᱛᱩᱢ ᱠᱟᱱᱟ, ᱛᱚ ᱯᱟᱲᱦᱟᱣ ᱟᱵᱚ ᱟᱨ ᱞᱟᱹᱭ ᱟᱯᱮᱭᱟᱹᱧ ᱱᱟᱦᱟᱜ ᱪᱮᱫ ᱚᱱᱟ ᱠᱷᱚᱱ ᱪᱮᱫ ᱮᱱᱟᱹᱧ, ᱪᱮᱫ ᱚᱱᱟ 10 ᱯᱮᱡᱽ ᱠᱷᱚᱱ ᱪᱮᱫ ᱵᱩᱡᱷᱟᱹᱣ ᱮᱱᱟᱹᱧ ᱟᱨ ᱪᱮᱫ ᱮᱱᱟᱹᱧ᱾ ᱫᱤᱱ ᱜᱮ ᱵᱟᱢᱵᱟᱞᱩᱟᱹᱧ ᱚᱱᱟ ᱨᱚᱲ ᱨᱮ᱾ ᱫᱤᱱ ᱜᱮ ᱵᱞᱚᱜ ᱥᱴᱟᱨᱴ ᱡᱚᱠᱷᱚᱱ ᱜᱮ ᱚᱱᱠᱟᱧ ᱵᱟᱹᱧ ᱨᱚᱲ ᱫᱟᱲᱮᱭᱟᱜᱼᱟ ᱵᱮᱥ ᱞᱮᱠᱟᱛᱮ, ᱪᱮᱫ ᱞᱮᱠᱟᱛᱮ ᱪᱚᱝ᱾ ᱛᱚ ᱱᱤᱛᱚᱜ 6 ᱥᱟᱰᱮ ᱠᱟᱱᱟ, ᱱᱤᱛᱚᱜ ᱪᱟᱞᱟᱜ ᱞᱟᱹᱜᱤᱫ ᱤᱧ ᱠᱟᱹᱡ ᱩᱛᱩ ᱠᱤᱨᱤᱧ᱾ ᱧᱩᱛ ᱧᱚᱜ ᱮᱱᱟ, ᱚᱱᱮ ᱧᱮᱞᱚᱜ ᱠᱟᱱ ᱜᱮᱭᱟ ᱚᱱᱛᱮ ᱨᱮ ᱧᱩᱛ ᱟᱠᱟᱱᱟ᱾ ᱢᱟᱢᱤ ᱦᱚᱸ ᱜᱤᱛᱤᱡ ᱟᱠᱟᱱ ᱜᱮᱭᱟ, ᱟᱨᱟᱢ ᱜᱮ᱾ ᱦᱮᱸ, ᱞᱩᱜᱽᱲᱤ ᱧᱟᱢᱮᱭᱟ᱾ ᱪᱟᱞᱟᱜ ᱟᱢ? ᱦᱮᱸ, ᱡᱟᱭᱜᱟ᱾ ᱮ, ᱴᱷᱟᱱᱰᱟ ᱞᱟᱜᱟᱜ ᱠᱟᱱᱟ, ᱩᱱᱤ ᱫᱚ ᱟᱞᱚᱢ ᱤᱫᱤᱭᱮᱭᱟ᱾ ᱮᱱᱠᱷᱟᱱ ᱩᱛᱩ ᱠᱚ ᱟᱹᱜᱩ ᱜᱚᱫᱟᱹᱧ ᱱᱟᱜ ᱞᱚᱜᱚᱱ᱾ ᱫᱮᱠᱷᱟᱣ ᱯᱮᱭᱟ ᱪᱮᱫ ᱠᱚ ᱟᱹᱜᱩ ᱠᱟᱹᱧ ᱱᱟᱜ᱾ ᱛᱚ ᱞᱚᱜᱚᱱ ᱥᱮᱱ ᱦᱤᱡᱩᱜ ᱟᱹᱧ᱾ ᱱᱤᱛᱚᱜ ᱜᱮ ᱱᱟᱜ ᱱᱚᱣᱟ ᱯᱚᱨᱮ ᱜᱮ ᱱᱟᱜ ᱚᱱᱟ ᱩᱛᱩ ᱠᱚ ᱟᱹᱜᱩ ᱠᱟᱹᱧ ᱱᱟᱜ, ᱧᱮᱞ ᱯᱮ ᱱᱟᱜ᱾ ᱱᱤᱛᱚᱜ ᱥᱮᱴᱮᱨ ᱮᱱᱟᱹᱧ᱾ ᱱᱚᱰᱮ ᱠᱷᱚᱱ ᱜᱮ ᱚᱱᱟ ᱥᱮᱱ ᱞᱮᱱᱟᱹᱧ ᱟᱨ ᱱᱚᱰᱮ ᱠᱷᱚᱱ ᱜᱮ ᱥᱮᱴᱮᱨ ᱮᱱᱟᱹᱧ᱾ ᱱᱚᱜᱼᱚᱭ ᱛᱚᱨᱟ ᱱᱚᱰᱮ ᱟᱹᱜᱩ ᱠᱟᱜ ᱞᱤᱧ᱾ ᱫᱮᱠᱷᱟᱣ ᱯᱮ ᱠᱟᱱᱟ ᱪᱮᱫ ᱠᱚ ᱟᱹᱜᱩ ᱠᱟᱜ᱾ ᱱᱚᱣᱟ ᱫᱚ ᱥᱮᱣ ᱠᱟᱱᱟ, ᱯᱮᱲᱟ ᱠᱚ ᱦᱤᱡᱩᱜ ᱠᱟᱱ ᱠᱚ ᱜᱟᱯᱟ᱾ ᱟᱨ ᱱᱩᱭ ᱟᱹᱜᱩ ᱟᱠᱟᱫᱤᱧ ᱮᱜᱽ ᱨᱳᱞ, ᱧᱮᱞ ᱢᱮ᱾ देखिए टोलाया। ᱛᱚ ᱪᱮᱫ ᱟᱢ ᱵᱟᱝ ᱡᱚᱢᱟᱢ? ᱦᱟᱹᱴᱤᱧ ᱞᱟᱹᱜᱤᱫ ᱟᱞᱮ᱾ ᱪᱮᱫ ᱞᱟᱹᱜᱤᱫ? ᱦᱟᱹᱴᱤᱧ ᱞᱟᱹᱜᱤᱫ ᱟᱞᱮ᱾ ᱠᱚ ᱨᱟᱜ ᱜᱮᱭᱟ ᱛᱟᱦᱮᱱ ᱮᱜᱽ ᱨᱳᱞ, ᱮᱜᱽ ᱨᱳᱞ᱾ और क्या खरीदा आप? ᱚᱱᱟ ᱞᱟᱹᱜᱤᱫ ᱱᱚᱣᱟ ᱠᱤᱨᱤᱧ ᱟᱹᱫᱤᱧ᱾ क्या खरीदा? ᱟᱨ ᱱᱚᱣᱟ ᱫᱷᱟᱨᱮ ᱱᱚᱰᱮ ᱜᱮ ᱵᱮᱸᱜᱟᱲ ᱠᱚ, ᱵᱤᱞᱟᱹᱛᱤ ᱠᱚ ᱟᱨ ᱩᱛᱩ ᱠᱚ ᱦᱮᱱᱟᱜᱼᱟ᱾ ᱪᱟᱱᱟ ᱠᱚ, ᱥᱚᱭᱟᱵᱤᱱ ᱠᱚ, ᱟᱹᱰᱤ ᱜᱟᱱ ᱩᱛᱩ ᱠᱚ᱾ ᱚᱱᱟ ᱫᱚ ᱢᱟᱢᱤ ᱮᱢᱟᱭᱟᱹᱧ, ᱢᱟᱢᱤ ᱫᱚᱦᱚ ᱠᱟᱭ᱾ ᱪᱮᱫ ᱥᱟᱞᱟᱜ ᱤᱭᱟᱹ? ᱪᱮᱫ ᱫᱟᱹᱞ ᱠᱟᱱᱟ? ᱥᱳᱢᱵᱟᱨ᱾ ᱦᱮᱸ? ᱟᱨ ᱢᱤᱫᱴᱤᱡ ᱯᱟᱞᱮ ᱧᱟᱢᱚᱜᱼᱟ᱾ ᱪᱮᱫ ᱫᱟᱹᱞ ᱠᱟᱱᱟ? ᱟᱨ ᱦᱤᱡᱩᱜ ᱥᱳᱢᱵᱟᱨ ᱟᱨᱚ ᱧᱟᱢᱚᱜᱼᱟ᱾ ᱦᱳᱭ᱾ ᱚᱱᱟ ᱵᱟᱥᱠᱮ᱾ ᱱᱚᱣᱟ ᱵᱤᱴᱤ ᱛᱟᱞᱮ ᱵᱟᱯᱮ ᱧᱮᱞ ᱟᱠᱟᱫᱮ ᱠᱷᱟᱱ᱾ ᱵᱤᱴᱤ ᱛᱟᱞᱮ ᱵᱟᱯᱮ ᱧᱮᱞ ᱟᱠᱟᱫᱮ ᱠᱷᱟᱱ᱾ ᱤᱧ ᱫᱚ ᱟᱞᱚᱢ ᱧᱮᱞ ᱦᱚᱪᱚᱭᱤᱧᱟ᱾ ᱱᱮ᱾ ᱮᱥᱮᱫᱚᱜ ᱠᱟᱱᱟ᱾ ᱱᱮ᱾ ᱤᱫᱤ ᱠᱟᱜ ᱢᱮ ᱥᱮ ᱪᱮᱫ? ᱚᱠᱚᱭ ᱫᱚ ᱱᱚᱰᱮ ᱯᱟᱞᱚᱠ ᱟᱹᱜᱩ ᱟᱠᱟᱫ, ᱯᱟᱞᱚᱠ᱾ ᱦᱚᱯᱚᱱ ᱯᱟᱞᱚᱠ ᱠᱟᱱᱟ ᱪᱮ ᱪᱮᱫ? ᱯᱟᱞᱚᱠ ᱠᱟᱱ ᱜᱮᱭᱟ᱾ ᱱᱤᱛᱚᱜ 7 ᱥᱟᱰᱮ ᱠᱟᱱᱟ᱾ ᱦᱮᱡ ᱮᱱ ᱛᱟᱦᱮᱸ ᱚᱱᱮ ᱫᱚᱠᱟᱱ ᱠᱷᱚᱱ, ᱡᱚᱢᱟᱜ ᱠᱚ ᱟᱹᱜᱩ ᱞᱮᱜᱼᱟᱹᱧ, ᱚᱱᱟ ᱠᱚ ᱡᱚᱢ ᱠᱮᱜᱼᱟ ᱥᱟᱸᱡᱮ᱾ ᱟᱨ ᱤᱧ ᱮᱠᱥᱟᱨᱥᱟᱭᱤᱡᱽ ᱵᱟᱲᱟ ᱠᱮᱫ ᱛᱟᱦᱮᱸᱱ ᱤᱱᱟᱹ ᱛᱮᱜᱮ᱾ ᱟᱨ ᱱᱤᱱᱟᱹᱜ ᱛᱚᱨᱟ, ᱱᱚᱜᱼᱚᱭ ᱛᱚᱨᱟ ᱫᱟᱜ, ᱢᱤᱫ ᱵᱚᱴᱚᱞ ᱨᱮ ᱤᱱᱟᱹᱜ ᱫᱟᱜ ᱥᱟᱨᱮᱡ ᱟᱠᱟᱱᱟ, ᱵᱟᱹᱧ ᱪᱟᱵᱟ ᱫᱟᱲᱮᱭᱟᱜ ᱠᱟᱱᱟ᱾ ᱛᱮᱦᱮᱧ ᱫᱚ ᱢᱤᱫ ᱵᱚᱴᱚᱞ ᱫᱚ ᱱᱟᱦᱟᱜ ᱪᱟᱵᱟᱭ ᱜᱤᱭᱟᱹᱧ ᱱᱟᱦᱟᱜ᱾ ᱮᱠᱵᱟᱨ ᱨᱮᱫᱚ ᱚᱱᱟ 3-4 ᱞᱤᱴᱟᱨ ᱫᱚ ᱵᱟᱹᱧ ᱧᱩ ᱫᱟᱲᱮᱭᱟᱜ ᱠᱟᱱᱟ ᱱᱟᱦᱟᱜ᱾ ᱠᱟᱹᱡ ᱠᱟᱹᱡ ᱛᱮ ᱱᱟᱦᱟᱜ ᱪᱟᱵᱟᱭᱟᱹᱧ ᱱᱟᱦᱟᱜ᱾ ᱱᱚᱣᱟ ᱫᱚ ᱛᱤᱱᱟᱹᱜ ᱠᱟᱱᱟ? 1.75 ᱞᱤᱴᱟᱨ ᱫᱟᱜ ᱠᱟᱱᱟ, ᱞᱟᱜᱽᱵᱷᱟᱜᱽ 2 ᱞᱤᱴᱟᱨ ᱧᱩ ᱠᱮᱜᱼᱟᱹᱧ ᱱᱟᱦᱟᱜ, ᱢᱟᱱ ᱠᱟᱜ ᱯᱮ᱾ ᱟᱨ ᱯᱷᱳᱴᱳ ᱱᱟᱦᱟᱜ ᱱᱚᱣᱟ ᱯᱚᱨᱮ ᱱᱟᱦᱟᱜ ᱧᱮᱞ ᱯᱮ ᱱᱟᱦᱟᱜ ᱪᱮᱫ ᱞᱮᱠᱟ ᱧᱮᱞᱚᱜ ᱠᱟᱱᱟ ᱛᱮᱦᱮᱧᱟᱜ ᱫᱤᱱ ᱞᱟᱹᱜᱤᱫ᱾ ᱢᱟᱢᱤ ᱛᱟᱹᱠᱤᱱᱟᱜ ᱨᱩᱢ ᱨᱮ ᱯᱷᱳᱴᱳ ᱦᱮᱱᱟᱜ ᱚᱱᱟ᱾ ᱟᱨ ᱱᱚᱰᱮ ᱯᱩᱝᱥᱤ ᱟᱠᱟᱱᱟ, ᱮᱴᱟᱜ ᱞᱮᱠᱟ ᱵᱩᱡᱷᱟᱹᱣ ᱜᱤᱭᱟᱹᱧ᱾ ᱟᱹᱰᱤ ᱫᱤᱱ ᱵᱟᱫ ᱚᱰᱚᱠ ᱟᱠᱟᱱᱟ, ᱤᱧᱟᱹᱜ ᱫᱚ ᱰᱷᱮᱨ ᱵᱟᱝ ᱚᱰᱚᱠᱚᱜ ᱛᱟᱦᱮᱸᱫ᱾ ᱚᱰᱚᱠᱚᱜ ᱠᱟᱱᱟ ᱱᱤᱭᱟᱹ ᱵᱟᱨᱥᱤᱧ ᱯᱩᱝᱥᱤ ᱱᱚᱣᱟ ᱱᱚᱰᱮ ᱚᱰᱚᱠᱚᱜ ᱠᱟᱱᱟ᱾ ᱛᱚ ᱱᱚᱣᱟ ᱵᱞᱚᱜ ᱫᱚ ᱱᱚᱰᱮ ᱜᱮ ᱮᱱᱰ ᱟᱵᱚ᱾ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱯᱮ, ᱟᱨ ᱞᱟᱭᱤᱠ ᱠᱚ ᱵᱟᱯᱮ ᱞᱟᱭᱤᱠ ᱟᱠᱟᱫ ᱠᱷᱟᱱ ᱞᱟᱭᱤᱠ ᱠᱟᱜ ᱯᱮ᱾ ᱱᱚᱣᱟ ᱵᱞᱚᱜ ᱨᱮᱫᱚ ᱤᱱᱟᱹᱜ ᱜᱮ᱾ ᱵᱟᱭ᱾